ᱡᱚᱦᱟᱨ ᱜᱮ ᱥᱟᱱᱟᱢ ᱜᱟᱛᱮ ᱠᱚ᱾ ᱛᱮᱦᱮᱧ ᱫᱚ ᱢᱮ ᱪᱟᱸᱫᱳ ᱨᱮᱱᱟᱜ 18 ᱢᱟᱹᱦᱤᱛ ᱠᱟᱱᱟ, 2023 ᱥᱟᱞ ᱨᱮᱱᱟᱜ᱾ ᱯᱟᱸᱥᱠᱩᱲᱟ ᱵᱚᱱᱚᱢᱟᱞᱤ ᱠᱚᱞᱮᱡᱽ ᱨᱮ ᱢᱤᱫᱴᱟᱝ ᱥᱮᱢᱤᱱᱟᱨ ᱢᱮᱱᱟᱜ ᱟᱠᱟᱫᱟ, One Day International Seminar on Santali Language, Culture and Literature and Linguistics ᱮᱢᱟᱱ ᱠᱚ ᱤᱫᱤ ᱠᱟᱛᱮ᱾ ᱚᱱᱟ ᱥᱮᱢᱤᱱᱟᱨ ᱨᱮᱜᱮ ᱛᱮᱦᱮᱧ ᱥᱮᱞᱮᱫᱚᱜ ᱦᱩᱭᱩᱜ ᱠᱟᱱᱟ᱾ ᱛᱚ ᱚᱸᱰᱮ ᱜᱤᱧ ᱪᱟᱞᱟᱜ ᱠᱟᱱᱟ᱾ ᱛᱮᱦᱮᱧᱟᱜ ᱱᱚᱣᱟ ᱥᱟᱸᱜᱷᱟᱨ ᱫᱚ ᱚᱸᱰᱮ ᱜᱮ᱾ ᱢᱟ ᱮᱱᱠᱷᱟᱱ ᱞᱟᱦᱟ ᱥᱮᱫ ᱵᱚᱱ ᱧᱮᱞ ᱤᱫᱤ ᱢᱟ ᱱᱚᱣᱟ ᱵᱷᱤᱰᱤᱭᱳ᱾ ᱛᱚ ᱱᱤᱛ ᱜᱟᱛᱮ ᱠᱚ ᱟᱛᱮ ᱥᱮᱛᱟᱜ ᱥᱮᱛᱟᱜ ᱜᱮ 5:42 ᱨᱮᱱᱟᱜ ᱴᱨᱮᱱ ᱛᱮ ᱵᱚᱨᱫᱷᱚᱢᱟᱱ ᱴᱩ ᱦᱟᱣᱲᱟ ᱠᱚᱨᱰ ᱞᱟᱭᱤᱱ ᱞᱳᱠᱟᱞ ᱛᱮ ᱟᱞᱮ ᱫᱚ ᱱᱤᱛᱚᱜ ᱦᱟᱣᱲᱟ ᱥᱮᱫ ᱞᱮ ᱥᱮᱱᱚᱜ ᱠᱟᱱᱟ᱾ 8:45 ᱥᱮᱫ ᱛᱮ ᱦᱟᱣᱲᱟ ᱥᱴᱮᱥᱚᱱ ᱞᱮ ᱛᱤᱭᱳᱜ ᱠᱮᱫᱟ᱾ ᱱᱤᱛᱚᱜ ᱫᱚ ᱟᱫᱚ 13 ᱱᱚᱢᱵᱚᱨ ᱯᱞᱟᱴᱯᱷᱚᱨᱢ ᱞᱮ ᱪᱟᱞᱟᱜᱼᱟ᱾ 9:05 ᱨᱮᱭᱟᱜ ᱦᱟᱣᱲᱟ ᱴᱩ ᱢᱮᱫᱤᱱᱟᱯᱩᱨ ᱞᱳᱠᱟᱞ ᱴᱨᱮᱱ ᱞᱮ ᱥᱟᱵᱟ᱾ ᱱᱚᱜᱼᱚᱭ ᱜᱟᱛᱮ ᱠᱚ, ᱱᱤᱛᱚᱜ ᱫᱚ ᱯᱟᱸᱥᱠᱩᱲᱟ ᱞᱮ ᱛᱤᱭᱳᱜ ᱠᱮᱫᱟ᱾ ᱟᱬᱜᱚᱱ ᱠᱟᱱᱟᱞᱮ᱾ ᱟᱫᱚ ᱟᱹᱰᱤ ᱜᱷᱟᱹᱲᱤᱡ ᱞᱮ ᱫᱩᱲᱩᱵ ᱨᱟᱦᱟ ᱮᱱᱟ᱾ Panskura Junction Station. 10:15 ᱥᱮᱫ ᱯᱟᱸᱥᱠᱩᱲᱟ ᱥᱴᱮᱥᱚᱱ ᱨᱮ ᱯᱷᱮᱰ ᱠᱟᱛᱮ ᱱᱤᱛᱚᱜ ᱫᱚ ᱱᱚᱜᱼᱚᱭ ᱛᱟᱲᱟᱢ ᱛᱮᱞᱮ ᱛᱤᱭᱳᱜ ᱠᱮᱫᱟ ᱯᱟᱸᱥᱠᱩᱲᱟ ᱵᱚᱱᱚᱢᱟᱞᱤ ᱠᱚᱞᱮᱡᱽ᱾ ᱱᱚᱣᱟ ᱠᱚᱞᱮᱡᱽ ᱨᱮᱱᱟᱜ ᱯᱚᱨᱤᱵᱮᱥ ᱠᱚ ᱧᱮᱞ ᱠᱟᱛᱮ ᱥᱟᱹᱨᱤᱜᱮ ᱟᱹᱰᱤ ᱢᱚᱡᱽ ᱜᱮ ᱟᱹᱭᱠᱟᱹᱣ ᱮᱱᱟ᱾ ᱱᱚᱜᱼᱚᱭ ᱱᱚᱣᱟ ᱫᱚ ᱯᱟᱸᱥᱠᱩᱲᱟ ᱵᱚᱱᱚᱢᱟᱞᱤ ᱠᱚᱞᱮᱡᱽ ᱨᱮᱱᱟᱜ ᱥᱯᱳᱨᱴᱥ ᱜᱨᱟᱣᱩᱱᱰ ᱠᱟᱱᱟ᱾ ᱛᱚ ᱱᱚᱰᱮ ᱠᱷᱚᱱ ᱵᱟᱹᱭ ᱵᱟᱹᱭ ᱛᱮ ᱟᱞᱮ ᱫᱚᱞᱮ ᱛᱟᱲᱟᱢ ᱠᱮᱜᱼᱟ ᱥᱮᱢᱤᱱᱟᱨ ᱦᱚᱞ ᱥᱮᱫ᱾ ᱟᱨ ᱱᱚᱜᱼᱚᱭ ᱱᱚᱰᱮ ᱮᱢ ᱠᱟᱫᱟ ᱠᱚ ᱢᱤᱫᱴᱮᱱ ᱵᱮᱱᱟᱨ ᱥᱮᱢᱤᱱᱟᱨ ᱨᱮᱱᱟᱜ ᱜᱮ᱾ ᱛᱚ ᱟᱞᱮ ᱫᱚ ᱱᱚᱣᱟ ᱧᱮᱞ ᱠᱟᱛᱮ ᱜᱮ ᱟᱨᱚ ᱵᱟᱹᱭ ᱵᱟᱹᱭ ᱛᱮᱞᱮ ᱛᱟᱲᱟᱢ ᱠᱮᱜᱼᱟ ᱞᱟᱦᱟ ᱥᱮᱫ᱾ ᱥᱮᱢᱤᱱᱟᱨ ᱮᱛᱚᱦᱚᱵ ᱨᱮᱱᱟᱜ ᱠᱟᱛᱷᱟ ᱛᱟᱦᱮᱸ ᱠᱟᱱᱟ 11ᱴᱟ ᱠᱷᱚᱱ, ᱢᱮᱱᱠᱷᱟᱱ ᱚᱱᱟ ᱫᱚ ᱫᱟᱨᱟᱢ ᱫᱟᱜ ᱥᱮ ᱯᱮᱲᱟ ᱫᱟᱨᱟᱢ ᱠᱚᱛᱮ ᱜᱮ 12ᱴᱟ ᱵᱟᱡᱟᱣ ᱮᱱᱟ᱾ ᱱᱚᱣᱟ ᱤᱱᱴᱟᱨᱱᱮᱥᱱᱟᱞ ᱥᱮᱢᱤᱱᱟᱨ ᱨᱮᱠᱚ ᱛᱟᱦᱮᱸ ᱠᱟᱱᱟ ᱵᱟᱝᱞᱟᱫᱮᱥ ᱟᱨ ᱱᱮᱯᱟᱞ ᱨᱮᱱ ᱱᱮᱣᱛᱟ ᱯᱮᱲᱟ ᱟᱨ ᱮᱴᱟᱜ ᱥᱴᱮᱴ ᱥᱮ ᱮᱴᱟᱜ ᱯᱚᱱᱚᱛ ᱠᱷᱚᱱ ᱦᱚᱸᱠᱚ ᱥᱮᱴᱮᱨ ᱞᱮᱱᱟ ᱟᱨ ᱮᱴᱟᱜ ᱤᱭᱩᱱᱤᱵᱷᱟᱨᱥᱤᱴᱤ ᱠᱚᱞᱮᱡᱽ ᱠᱷᱚᱱ ᱦᱚᱸ ᱯᱨᱚᱯᱷᱮᱥᱟᱨ ᱠᱚ ᱟᱨ ᱯᱟᱹᱴᱷᱩᱣᱟᱹ ᱠᱚᱦᱚᱸ ᱠᱚ ᱥᱮᱴᱮᱨ ᱞᱮᱱᱟ᱾ ᱱᱮᱯᱟᱞ ᱫᱤᱥᱚᱢ ᱠᱷᱚᱱ ᱥᱮᱴᱮᱨ ᱟᱠᱟᱱ ᱢᱟᱱ ᱥᱤᱵᱩ ᱢᱩᱨᱢᱩ, ᱢᱟ ᱫᱮᱞᱟ ᱟᱢ ᱦᱚᱸ ᱱᱚᱛᱮ ᱦᱤᱡᱩᱜ ᱛᱟᱵᱚᱱ ᱢᱮ᱾ ᱱᱮᱯᱟᱞ ᱫᱤᱥᱚᱢ ᱠᱷᱚᱱ ᱥᱮᱴᱮᱨ ᱟᱠᱟᱱ ᱩᱛᱛᱚᱢ ᱵᱷᱟᱴᱴᱟᱨᱟᱭ ᱥᱟᱨ, आप भी आइए। ᱵᱟᱝᱞᱟ ᱫᱤᱥᱚᱢ ᱠᱷᱚᱱ ᱥᱮᱴᱮᱨ ᱟᱠᱟᱱ ᱢᱟᱱᱚᱛᱟᱱ ᱦᱩᱨᱮᱱ ᱢᱩᱨᱢᱩ ᱥᱟᱨ, ᱢᱟ ᱫᱮᱞᱟ ᱟᱢ ᱦᱚᱸ ᱦᱤᱡᱩᱜ ᱛᱟᱵᱚᱱ ᱢᱮ ᱱᱟᱛᱮ ᱞᱟᱦᱟ ᱥᱮᱱ᱾ ᱱᱤᱛᱚᱜ ᱫᱚ ᱛᱮᱦᱮᱧ ᱟᱵᱚᱣᱟᱜ ᱡᱟᱦᱟᱸ ᱥᱚᱵᱤᱱᱤᱭᱟᱨ ᱩᱱᱩᱭᱦᱟᱹᱨ ᱥᱟᱠᱟᱢ ᱛᱟᱵᱚᱱ ᱡᱟᱦᱟᱸ ᱢᱮᱱᱟᱜᱼᱟ, ᱱᱚᱣᱟ ᱵᱚᱱ ᱩᱰᱷᱟᱹᱣᱟ ᱱᱩᱠᱩ ᱯᱮᱲᱟ ᱠᱚᱣᱟᱜ ᱥᱟᱹᱜᱩᱱ ᱛᱤ ᱛᱮ᱾ ᱥᱟᱱᱟᱢ ᱠᱚᱜᱮ ᱜᱚᱰ ᱡᱚᱦᱟᱨ᱾ ᱤᱧ ᱥᱤᱵᱩ ᱢᱩᱨᱢᱩ, ᱚᱲᱟᱜ ᱛᱤᱧ ᱡᱷᱟᱯᱟ ᱰᱤᱥᱴᱨᱤᱠᱴ, ᱟᱨ ᱟᱞᱮᱭᱟᱜ ᱚᱸᱰᱮ ᱯᱚᱧᱪᱟᱭᱮᱛ ᱞᱮᱠᱟ ᱛᱮᱫᱚ, ᱜᱟᱶᱯᱟᱞᱤᱠᱟ ᱞᱮᱠᱟ ᱛᱮᱫᱚ ᱵᱟᱨᱫᱚᱥᱤ ᱜᱟᱶᱯᱟᱞᱤᱠᱟ 2, ᱣᱟᱨᱰ ᱱᱚᱢᱵᱚᱨ 2, ᱟᱨ ᱟᱹᱛᱩ ᱧᱩᱛᱩᱢ ᱫᱚ ᱱᱚᱱᱛᱮ ᱞᱮᱠᱟᱜᱮ ᱡᱚᱡᱚ ᱜᱷᱩᱴᱩ ᱠᱚ ᱢᱮᱛᱟᱜᱼᱟ᱾ ᱟᱨ ᱤᱧ ᱦᱚᱸ ᱯᱟᱹᱴᱷᱩᱣᱟᱹ ᱠᱟᱱ ᱜᱮᱭᱟ, ᱤᱧ ᱦᱚᱸ ᱵᱮᱪᱮᱞᱟᱨ ᱥᱴᱩᱰᱮᱱᱴ ᱠᱟᱹᱱᱟᱹᱧ, ᱚᱸᱰᱮ ᱫᱚ ᱵᱤᱡᱽᱱᱮᱥ ᱥᱴᱟᱰᱤ᱾ ᱱᱮᱯᱟᱞ ᱨᱮᱱᱟᱜ ᱟᱭᱢᱟ ᱟᱭᱢᱟ ᱡᱟᱭᱜᱟ ᱨᱮ, ᱠᱟᱴᱷᱢᱟᱱᱰᱩ, ᱚᱱᱠᱟᱜᱮ ᱥᱚᱯᱛᱚᱨᱤ, ᱪᱤᱛᱣᱚᱱ, ᱡᱮᱢᱚᱱ ᱴᱩᱨᱤᱡᱚᱢ ᱮᱨᱤᱭᱟ ᱠᱚᱯᱮ ᱟᱸᱡᱚᱢ ᱠᱟᱜᱼᱟ, ᱚᱠᱚᱭ ᱫᱚ ᱯᱳᱠᱷᱟᱨᱟ ᱠᱚᱨᱮ, ᱚᱠᱚᱭ ᱫᱚ ᱵᱩᱨᱩ ᱱᱟᱠᱷᱟ ᱤᱞᱟᱢ ᱥᱮᱫ ᱠᱚ ᱛᱟᱦᱮᱱ ᱠᱟᱱᱟ, ᱢᱤᱫ ᱚᱲᱟᱜ ᱵᱟᱨ ᱚᱲᱟᱜ, ᱚᱱᱠᱟᱜᱮ ᱯᱟᱥᱱᱟᱣ ᱠᱟᱛᱮ ᱠᱚ ᱛᱟᱦᱮᱱ ᱠᱟᱱ ᱛᱟᱵᱚᱱᱟ᱾ ᱟᱨ ᱱᱤᱛᱟᱜ ᱚᱸᱰᱮᱱᱟᱜ ᱯᱟᱹᱨᱥᱤ ᱫᱚ ᱚᱸᱰᱮᱱᱟᱜ ᱱᱤᱛ ᱴᱷᱤᱠ ᱚᱵᱚᱥᱛᱷᱟ ᱨᱮᱜᱮ ᱢᱮᱱᱟᱜᱼᱟ᱾ ᱡᱮᱢᱚᱱ ᱱᱚᱰᱮ ᱪᱮᱫ ᱞᱮᱠᱟ ᱵᱚᱱ ᱨᱚᱲ ᱮᱫᱟ, ᱚᱱᱠᱟ ᱜᱮ ᱫᱷᱟᱨᱟ ᱢᱤᱞᱟᱹᱜ ᱠᱟᱱ ᱛᱟᱵᱚᱱᱟ᱾ ᱚᱸᱰᱮ ᱫᱚ ᱱᱟᱥᱮ ᱟᱵᱚ ᱱᱮᱯᱟᱞᱤ ᱢᱮᱥᱟ ᱵᱩᱡᱷᱟᱹᱜ ᱠᱟᱱᱟ᱾ Let's I inform the rules of the session, as we will get maybe 15 to 17 minutes for present the paper. Seminar ᱫᱚ ᱞᱮᱴ ᱛᱮ ᱮᱛᱚᱦᱚᱵ ᱠᱷᱟᱹᱛᱤᱨ ᱚᱠᱛᱚ ᱨᱮᱱᱟᱜ ᱟᱱᱟᱴ ᱛᱮ ᱱᱮᱣᱛᱟ ᱯᱮᱲᱟ ᱠᱚ ᱥᱟᱶᱛᱮ ᱡᱟᱦᱟᱸᱭ ᱠᱷᱚᱸᱫᱽᱨᱚᱫᱤᱭᱟᱹ ᱡᱟᱦᱟᱸᱭ ᱥᱟᱛᱟᱢ ᱠᱚ ᱟᱛᱮ ᱠᱚ ᱦᱮᱡ ᱞᱮᱱᱟ, ᱩᱱᱠᱩ ᱟᱠᱚᱣᱟᱜ ᱥᱟᱛᱟᱢ ᱱᱟᱯᱟᱭ ᱛᱮ ᱵᱟᱝ ᱠᱚ ᱜᱟᱞᱚᱪ ᱫᱟᱲᱮᱭᱟᱫᱟ᱾ ᱟᱨ ᱛᱟᱨᱟᱥᱤᱧ ᱥᱮᱫ ᱫᱚ ᱫᱟᱜ ᱡᱟᱹᱲᱤ ᱠᱷᱟᱹᱛᱤᱨ ᱞᱳᱰ ᱥᱮᱰᱤᱝ ᱮᱱᱟ᱾ ᱟᱨ ᱪᱮᱫ ᱠᱚᱠᱚ ᱜᱟᱞᱚᱪ ᱠᱮᱫᱟ ᱥᱮ ᱜᱟᱞᱢᱟᱨᱟᱣ ᱠᱮᱫᱟ ᱠᱚ, ᱚᱱᱟ ᱠᱚᱫᱚ ᱢᱚᱡᱽ ᱛᱮ ᱟᱸᱡᱚᱢ ᱵᱟᱝ ᱟᱸᱡᱚᱢ ᱛᱤᱭᱳᱜ ᱞᱮᱱᱟ ᱛᱟᱭᱚᱢ ᱥᱮᱫ ᱫᱚ᱾ ᱠᱷᱮᱨᱣᱟᱞ ᱵᱟᱦᱟ ᱵᱟᱜᱟᱱ ᱛᱟᱞᱟᱨᱮ ᱥᱚᱨᱮᱥ ᱜᱮ ᱯᱟᱹᱨᱥᱤ ᱵᱟᱦᱟ ᱫᱚ᱾ ᱠᱷᱮᱨᱣᱟᱞ ᱵᱟᱦᱟ ᱵᱟᱜᱟᱱ ᱛᱟᱞᱟᱨᱮ ᱥᱚᱨᱮᱥ ᱜᱮ ᱯᱟᱹᱨᱥᱤ ᱵᱟᱦᱟ ᱫᱚ᱾ ᱥᱤᱫᱟ ᱵᱚᱱ ᱜᱩᱛᱩ ᱜᱟᱞᱟᱝ ᱟᱵᱚᱱ, ᱥᱤᱫᱟ ᱵᱚᱱ ᱧᱮᱞ ᱧᱮᱞᱛᱮ ᱨᱩᱣᱟᱹᱲ ᱨᱮᱱᱟᱜ ᱚᱠᱛᱚ ᱦᱩᱭᱮᱱᱟ᱾ ᱯᱟᱸᱥᱠᱩᱲᱟ ᱠᱷᱚᱱ 6:35 ᱨᱮᱱᱟᱜ ᱴᱨᱮᱱ ᱞᱮ ᱥᱟᱵ ᱠᱮᱜᱼᱟ᱾ ᱦᱮᱡ ᱦᱮᱡ ᱛᱮᱞᱮ ᱧᱤᱫᱟᱹᱭᱮᱱᱟ᱾ ᱞᱚᱝ ᱡᱟᱨᱱᱤ ᱠᱷᱟᱹᱛᱤᱨ ᱦᱚᱲᱢᱚ ᱟᱹᱰᱤ ᱞᱟᱸᱜᱟ ᱜᱮ ᱟᱹᱭᱠᱟᱹᱜ ᱠᱟᱱᱟ ᱟᱨ ᱢᱮᱫ ᱨᱮᱦᱚᱸ ᱡᱟᱹᱯᱤᱫ ᱦᱤᱡᱩᱜ ᱠᱟᱱᱟ᱾ ᱟᱫᱚ ᱪᱤᱠᱟᱹ ᱠᱟᱜᱼᱟᱢ, ᱴᱨᱮᱱ ᱨᱮᱜᱮ ᱢᱤᱫ ᱮᱵᱷᱮᱱ ᱡᱟᱹᱯᱤᱫ ᱠᱟᱛᱮ ᱴᱨᱮᱱ ᱠᱷᱚᱱ ᱯᱷᱮᱰ ᱦᱩᱭᱱᱟ 12:30 ᱚᱠᱛᱮ ᱟᱨ ᱦᱳᱥᱴᱮᱞ ᱥᱮᱴᱮᱨ ᱦᱩᱭᱱᱟ 1ᱴᱟ ᱠᱚᱛᱮ᱾ ᱛᱚ ᱜᱟᱛᱮ ᱠᱚ, ᱱᱚᱣᱟ ᱵᱞᱚᱜ ᱪᱮᱫ ᱞᱮᱠᱟ ᱯᱮ ᱵᱩᱡᱷᱟᱹᱣ ᱠᱮᱜᱼᱟ, ᱡᱟᱹᱨᱩᱲ ᱯᱮ ᱵᱟᱲᱟᱭ ᱦᱚᱪᱚᱧᱟ ᱠᱚᱢᱮᱱᱴ ᱛᱟᱞᱟᱛᱮ, ᱟᱨ ᱞᱟᱭᱤᱠ ᱮᱱᱰ ᱥᱟᱵᱥᱠᱨᱟᱭᱤᱵ ᱫᱚ ᱟᱞᱚᱯᱮ ᱦᱤᱲᱤᱧᱟ, ᱦᱳᱭ ᱥᱮ᱾